ᱳᱢ ᱥᱟᱱᱛᱤ᱾ 16/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ ᱡᱤᱣᱤ ᱟᱯᱟᱛ ᱟᱡ ᱨᱮᱱ ᱜᱤᱫᱟᱹᱨ ᱠᱚᱴᱷᱮᱱᱮ ᱵᱤᱱᱛᱤᱭᱮᱜᱼᱟ᱾ ᱫᱩᱞᱟᱹᱲ ᱵᱮᱴᱟ, ᱛᱤᱱᱟᱹᱜ ᱜᱮ ᱮᱴᱟᱜ ᱢᱟᱹᱱᱢᱤ ᱠᱚ ᱜᱮᱭᱟᱱ ᱮᱢ ᱟᱸᱡᱚᱢ ᱟᱠᱚᱣᱟ, ᱩᱱᱟᱹᱜ ᱜᱮ ᱟᱢᱟᱜ ᱵᱩᱫᱽᱫᱷᱤ ᱨᱮ ᱜᱮᱭᱟᱱ ᱨᱤᱯᱷᱟᱭᱤᱱᱚᱜᱼᱟ᱾ ᱚᱱᱟᱛᱮ ᱥᱮᱵᱟ ᱡᱟᱹᱨᱩᱲ ᱠᱚᱨᱟᱣ ᱢᱮ᱾ ᱫᱩᱞᱟᱹᱲ ᱵᱮᱴᱟ, ᱛᱤᱱᱟᱹᱜ ᱜᱮ ᱮᱴᱟᱜ ᱢᱟᱹᱱᱢᱤ ᱠᱚ ᱜᱮᱭᱟᱱ ᱮᱢ ᱟᱸᱡᱚᱢ ᱟᱠᱚᱣᱟ, ᱩᱱᱟᱹᱜ ᱜᱮ ᱟᱢᱟᱜ ᱵᱩᱫᱽᱫᱷᱤ ᱨᱮ ᱜᱮᱭᱟᱱ ᱨᱤᱯᱷᱟᱭᱤᱱᱚᱜᱼᱟ᱾ ᱚᱱᱟᱛᱮ ᱥᱮᱵᱟ ᱡᱟᱹᱨᱩᱲ ᱠᱚᱨᱟᱣ ᱢᱮ᱾ ᱠᱩᱠᱞᱤ, ᱵᱟᱵᱟ ᱴᱷᱮᱱ ᱵᱟᱨ ᱞᱮᱠᱟᱱ ᱠᱚ ᱜᱤᱫᱟᱹᱨ ᱚᱠᱚᱭ ᱠᱚ ᱠᱟᱱᱟ ᱠᱚ? ᱩᱱᱠᱩ ᱵᱟᱨ ᱞᱮᱠᱟᱱ ᱜᱤᱫᱽᱨᱟᱹ ᱠᱚᱨᱮ ᱵᱷᱮᱜᱟᱨ ᱥᱮ ᱯᱷᱟᱨᱟᱠ ᱪᱮᱫ ᱢᱮᱱᱟᱜᱼᱟ? ᱛᱮᱞᱟ, ᱵᱟᱵᱟ ᱴᱷᱮᱱ ᱢᱤᱫ ᱫᱚ ᱢᱮᱱᱟᱜ ᱠᱚᱣᱟ ᱞᱚᱜᱚ ᱦᱤᱨᱚᱢ ᱦᱚᱯᱚᱱ ᱜᱤᱫᱟᱹᱨ, ᱞᱚᱜᱚ ᱦᱤᱨᱚᱢ ᱦᱚᱯᱚᱱ ᱜᱤᱫᱟᱹᱨ᱾ ᱫᱚᱥᱟᱨ ᱢᱮᱱᱟᱜ ᱠᱚᱣᱟ ᱜᱚᱜᱚ ᱟᱭᱳ ᱦᱚᱯᱚᱱ ᱜᱤᱫᱟᱹᱨ᱾ ᱞᱚᱜᱚ ᱜᱤᱫᱟᱹᱨᱟᱜ ᱢᱚᱪᱟ ᱨᱮ, ᱞᱚᱜᱚ ᱜᱤᱫᱟᱹᱨ ᱫᱚ ᱢᱚᱪᱟᱛᱮ ᱥᱩᱢᱩᱝ ᱵᱟᱵᱟ ᱟᱭᱳᱭ ᱞᱟᱹᱭᱟ, ᱢᱮᱱᱠᱷᱟᱱ ᱥᱟᱹᱨᱤ ᱢᱚᱛ ᱛᱮᱫᱚ ᱯᱩᱨᱟᱹ ᱵᱟᱝ ᱠᱚ ᱪᱟᱞᱟᱜᱼᱟ᱾ ᱯᱩᱨᱟᱹ ᱯᱩᱨᱟᱹ ᱫᱟᱲᱮ ᱠᱚ ᱵᱟᱝ ᱠᱚ ᱫᱟᱲᱮᱭᱟᱜᱼᱟ᱾ ᱜᱚᱜᱚ ᱜᱤᱫᱟᱹᱨ ᱠᱚᱫᱚ ᱦᱚᱲᱢᱚ, ᱢᱚᱱᱮ, ᱫᱷᱚᱱ ᱥᱚᱢᱯᱚᱫ ᱛᱮ ᱯᱩᱨᱟᱹ ᱜᱮ ᱯᱮᱨᱮᱡ ᱢᱮᱱᱮᱫ ᱥᱟᱱᱟᱢ ᱠᱚᱭᱤᱡ ᱮ ᱦᱩᱭᱩᱜᱼᱟ᱾ ᱯᱟᱹᱣᱲᱤ ᱯᱟᱹᱣᱲᱤ ᱨᱮ ᱥᱟᱹᱨᱤ ᱢᱚᱛ ᱛᱮᱜᱮᱭ ᱛᱟᱲᱟᱢᱟ᱾ ᱞᱚᱜᱚ ᱜᱤᱫᱟᱹᱨ ᱠᱚᱫᱚ ᱵᱟᱝ ᱥᱮᱵᱟ ᱨᱮᱱᱟᱜ ᱠᱷᱟᱹᱛᱤᱨ ᱛᱮᱜᱮ ᱛᱟᱲᱟᱢ ᱛᱟᱲᱟᱢ ᱛᱩᱞᱩᱡ ᱛᱮ ᱵᱷᱤᱸᱫᱟᱹᱲ ᱜᱚᱫᱚᱜ ᱟᱠᱚ᱾ ᱯᱟᱹᱛᱭᱟᱹᱣ ᱟᱫᱚᱜ ᱛᱟᱠᱚᱣᱟ᱾ ᱜᱚᱜᱚ ᱜᱤᱫᱟᱹᱨ ᱠᱚᱫᱚ ᱯᱩᱨᱟᱹ ᱱᱤᱥᱪᱚᱭ ᱵᱩᱫᱽᱫᱷᱤ ᱟᱹᱱᱤᱡ ᱠᱚ ᱦᱩᱭᱩᱜᱼᱟ᱾ ᱥᱮᱨᱮᱧ ᱢᱮᱱᱟᱜᱼᱟ, ᱜᱤᱫᱟᱹᱨ ᱵᱮᱲᱟ ᱨᱮᱱᱟᱜ ᱢᱟᱦᱟ ᱠᱚ ᱟᱞᱚᱢ ᱦᱤᱲᱤᱧ ᱚᱪᱚᱧᱟ᱾ ᱜᱤᱫᱟᱹᱨ ᱵᱮᱲᱟ ᱨᱮᱱᱟᱜ ᱢᱟᱦᱟ ᱠᱚ ᱟᱞᱚᱢ ᱦᱤᱲᱤᱧ ᱚᱪᱚᱧᱟ᱾ ᱳᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱝ ᱵᱤᱱᱟᱹᱥ ᱜᱮᱭᱟᱱ ᱨᱚᱛᱱᱚ ᱠᱚ ᱨᱤᱱᱤᱡ ᱢᱚᱦᱟᱫᱟᱱᱤ ᱵᱮᱱᱟᱣ ᱢᱮ᱾ ᱦᱚᱲᱢᱚ, ᱢᱚᱱᱮ, ᱫᱷᱚᱱ ᱥᱚᱢᱯᱚᱫ ᱛᱮ ᱵᱷᱟᱨᱚᱛ ᱫᱚ ᱥᱚᱨᱚᱜᱽ ᱵᱮᱱᱟᱣ ᱨᱮᱱᱟᱜ ᱥᱮᱵᱟ ᱠᱚᱨᱟᱣ ᱢᱮ᱾ ᱵᱟᱝ ᱵᱤᱱᱟᱹᱥ ᱨᱮᱱᱟᱜ ᱜᱮᱭᱟᱱ ᱨᱚᱛᱱᱚ ᱨᱤᱱᱤᱡ ᱢᱚᱦᱟᱫᱟᱱᱤ ᱵᱮᱱᱟᱣ ᱢᱮ᱾ ᱦᱚᱲᱢᱚ, ᱢᱚᱱᱮ, ᱫᱷᱚᱱ ᱥᱚᱢᱯᱚᱛᱛᱤ ᱛᱮ ᱵᱷᱟᱨᱚᱛ ᱫᱚ ᱥᱚᱨᱚᱜᱽ ᱵᱮᱱᱟᱣ ᱨᱮᱱᱟᱜ ᱥᱮᱵᱟ ᱠᱚᱨᱟᱣ ᱢᱮ᱾ ᱫᱚᱥᱟᱨ, ᱚᱠᱟ ᱦᱚᱸ ᱵᱟᱹᱲᱤᱡᱚᱜ ᱞᱮᱠᱟᱱ ᱠᱟᱹᱢᱤ ᱠᱚ ᱟᱞᱚᱢ ᱠᱟᱹᱢᱤᱭᱟ᱾ ᱞᱮᱛᱟᱲ ᱜᱮ ᱥᱮᱞᱮᱫ ᱨᱮ ᱛᱟᱦᱮᱱ ᱢᱮ, ᱥᱮᱞᱮᱫᱚᱜ ᱨᱮᱱᱟᱜ ᱯᱟᱹᱨᱠᱟᱹᱣ ᱠᱚᱨᱟᱣ ᱢᱮ᱾ ᱛᱷᱩᱢ, ᱢᱤᱫ ᱨᱟᱥᱟ ᱟᱨ ᱞᱮᱛᱟᱲ ᱠᱩᱥᱤ ᱨᱮᱱᱟᱜ ᱟᱹᱭᱠᱟᱹᱣ ᱛᱟᱞᱟᱛᱮ ᱯᱩᱭᱞᱩ ᱱᱚᱢᱵᱚᱨ ᱨᱮ ᱦᱤᱡᱩᱜ ᱟᱹᱱᱤᱡ ᱵᱟᱝ ᱠᱷᱩᱴ ᱠᱷᱟᱡᱟᱱᱟ ᱛᱮ ᱯᱩᱨᱟᱹᱣ ᱵᱷᱟᱹᱵᱤᱜ ᱢᱮ᱾ ᱢᱤᱫ ᱨᱟᱥᱟ ᱟᱨ ᱞᱮᱛᱟᱲ ᱠᱩᱥᱤ ᱨᱮᱱᱟᱜ ᱟᱹᱭᱠᱟᱹᱣ ᱛᱟᱞᱟᱛᱮ ᱯᱩᱭᱞᱩ ᱱᱚᱢᱵᱚᱨ ᱨᱮ ᱦᱤᱡᱩᱜ ᱟᱹᱱᱤᱡ ᱵᱟᱝ ᱠᱷᱩᱴ ᱠᱷᱟᱡᱟᱱᱟ ᱛᱮ ᱯᱩᱨᱟᱹᱣ ᱵᱷᱟᱹᱵᱤᱜ ᱢᱮ᱾ ᱯᱩᱭᱞᱩ ᱱᱚᱢᱵᱚᱨ ᱨᱮ ᱦᱤᱡᱩᱜ ᱞᱟᱹᱜᱤᱫ ᱛᱮ ᱢᱤᱫ ᱨᱟᱥᱟ ᱟᱨ ᱞᱮᱛᱟᱲ ᱜᱮ ᱠᱩᱥᱤ ᱨᱮᱱᱟᱜ ᱟᱹᱭᱠᱟᱹᱣ ᱠᱚᱨᱟᱣ ᱟᱠᱟ ᱛᱟᱦᱮᱱ ᱢᱮ᱾ ᱚᱠᱟ ᱦᱚᱸ ᱡᱷᱟᱢᱮᱞᱟ ᱨᱮ ᱟᱞᱚᱢ ᱛᱟᱦᱮᱱᱟ, ᱚᱠᱟ ᱦᱚᱸ ᱡᱷᱟᱢᱮᱞᱟ ᱨᱮ ᱟᱞᱚᱢ ᱪᱟᱞᱟᱜᱼᱟ᱾ ᱡᱷᱟᱢᱮᱞᱟ ᱨᱮ ᱪᱟᱞᱟᱣ ᱞᱮᱱᱠᱷᱟᱱ ᱜᱮ ᱠᱩᱥᱤ ᱨᱮᱱᱟᱜ ᱡᱷᱤᱞᱣᱟᱹᱝ ᱰᱷᱤᱞ ᱩᱛᱟᱹᱨᱚᱜᱼᱟ, ᱟᱫᱚ ᱵᱟᱢ ᱡᱷᱤᱞᱟᱹᱣ ᱫᱟᱲᱮᱭᱟᱜᱼᱟ᱾ ᱚᱱᱟᱛᱮ ᱡᱚᱛᱷᱟᱛ ᱟᱨ ᱢᱤᱫ ᱨᱟᱥᱟ ᱨᱮᱱᱟᱜ ᱠᱩᱥᱤ ᱨᱮᱱᱟᱜ ᱡᱷᱤᱞᱣᱟᱹᱝ ᱨᱮ ᱡᱷᱤᱞᱟᱹᱣ ᱟᱠᱟ ᱛᱟᱦᱮᱱ ᱢᱮ᱾ ᱵᱟᱵᱟ ᱫᱟᱫᱟ ᱛᱟᱞᱟᱛᱮ ᱡᱷᱚᱛᱚ ᱜᱤᱫᱟᱹᱨ ᱠᱚᱜᱮ ᱵᱟᱝ ᱵᱤᱱᱟᱹᱥᱚᱜ, ᱵᱟᱝ ᱠᱷᱩᱴ ᱟᱨ ᱵᱮᱦᱚᱫ ᱨᱮᱱᱟᱜ ᱠᱷᱟᱡᱟᱱᱟ ᱯᱮ ᱧᱟᱢ ᱡᱚᱝ ᱠᱟᱱᱟ᱾ ᱵᱟᱵᱟ ᱫᱟᱫᱟ ᱛᱟᱞᱟᱛᱮ ᱡᱷᱚᱛᱚ ᱜᱤᱫᱟᱹᱨ ᱠᱚᱜᱮ ᱵᱟᱝ ᱵᱤᱱᱟᱹᱥᱚᱜ, ᱵᱟᱝ ᱠᱷᱩᱴ ᱟᱨ ᱵᱮᱦᱚᱫ ᱨᱮᱱᱟᱜ ᱠᱷᱟᱡᱟᱱᱟ ᱯᱮ ᱧᱟᱢ ᱡᱚᱝ ᱠᱟᱱᱟ᱾ ᱛᱚ ᱡᱚᱛᱷᱟᱛ ᱚᱱᱟ ᱠᱷᱟᱡᱟᱱᱟ ᱧᱟᱢ ᱨᱮᱱᱟᱜ ᱢᱤᱫ ᱨᱟᱥᱟ ᱟᱨ ᱯᱩᱨᱟᱹᱣ ᱛᱟᱦᱮᱱ ᱯᱮ᱾ ᱥᱟᱹᱜᱩᱱ ᱡᱩᱜᱽ ᱨᱮᱱᱟᱜ ᱜᱩᱱ ᱠᱚᱜᱮ ᱟᱯᱮᱭᱟᱜ ᱟᱨ ᱚᱱᱟ ᱡᱩᱜᱽ ᱨᱮᱱᱟᱜ ᱜᱩᱱ ᱠᱚᱨᱮᱱᱟᱜ ᱞᱟᱵᱷ ᱦᱟᱛᱟᱣ ᱯᱮ᱾ ᱦᱤᱛᱞᱟᱹᱭ, ᱢᱚᱱᱮ ᱨᱤᱱᱤᱡ ᱢᱚᱦᱟᱫᱟᱱᱤ ᱵᱮᱱᱟᱣ ᱮᱢ ᱠᱷᱚᱡᱚᱜ ᱠᱟᱱ ᱠᱷᱟᱱ, ᱡᱤᱣᱤ ᱩᱭᱦᱟᱹᱨ ᱨᱮ ᱡᱚᱛᱷᱟᱛ ᱛᱷᱤᱨ ᱛᱟᱦᱮᱱ ᱢᱮ᱾ ᱢᱚᱱᱮ ᱨᱤᱱᱤᱡ ᱢᱚᱦᱟᱫᱟᱱᱤ ᱵᱮᱱᱟᱣ ᱮᱢ ᱠᱷᱚᱡᱚᱜ ᱠᱟᱱ ᱠᱷᱟᱱ, ᱡᱤᱣᱤ ᱩᱱᱩᱭᱦᱟᱹᱨ ᱨᱮ ᱡᱚᱛᱷᱟᱛ ᱛᱷᱤᱨ ᱛᱟᱦᱮᱱ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾